ᱥᱟᱵᱥᱠᱨᱟᱭᱤᱵ ᱯᱮ ᱨᱚᱜᱷᱩᱱᱟᱛᱷ ᱥᱚᱨᱮᱱ ᱤᱭᱩᱴᱩᱵᱽ ᱪᱮᱱᱮᱞ ᱫᱚ, ᱚᱱᱟ ᱥᱟᱞᱟᱜ ᱛᱮ ᱵᱮᱞ ᱟᱭᱠᱚᱱ ᱦᱚᱸ ᱚᱛᱟ ᱠᱟᱛᱮ ᱚᱞ ᱱᱳᱴᱤᱯᱷᱤᱠᱮᱥᱚᱱ ᱚᱛᱟᱭ ᱯᱮ ᱟᱹᱞᱤᱧᱟᱜ ᱵᱷᱤᱰᱤᱭᱳ ᱡᱚᱛᱚ ᱠᱷᱚᱱ ᱢᱟᱲᱟᱝ ᱨᱮ ᱧᱮᱞ ᱞᱟᱹᱜᱤᱫ ᱛᱮ᱾ ᱡᱚᱦᱟᱨ ᱜᱮ᱾ ᱛᱮᱦᱮᱧᱟᱜ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱟᱹᱥᱟᱹᱲᱤᱭᱟᱹ ᱞᱮ ᱵᱚᱸᱜᱟᱭᱮᱜᱼᱟ᱾ ᱱᱚᱜᱼᱚᱭ ᱵᱮᱱ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱨᱟᱥᱛᱟ ᱥᱩᱨ ᱡᱟᱦᱮᱨ ᱛᱟᱞᱮ᱾ ᱱᱚᱜᱼᱚᱭ ᱱᱚᱣᱟ ᱫᱚ ᱨᱟᱥᱛᱟ ᱠᱟᱱᱟ᱾ ᱵᱚᱸᱜᱟ ᱠᱚᱫᱚ ᱪᱟᱵᱟ ᱟᱠᱟᱱᱟ ᱱᱟᱦᱟᱜ᱾ ᱱᱤᱛᱚᱝ ᱫᱚ ᱠᱷᱟᱹᱞᱤ ᱡᱚᱢ ᱧᱩ ᱜᱮ ᱵᱟᱹᱠᱤ ᱢᱮᱱᱟᱜᱼᱟ᱾ ᱫᱮᱞᱟ ᱵᱚ ᱵᱷᱤᱛᱨᱤ ᱥᱮᱫ ᱵᱚ ᱧᱮᱞ ᱧᱚᱜ ᱞᱮᱜᱮ᱾ ᱱᱩᱭ ᱛᱟᱞᱟ ᱫᱟᱜ ᱞᱩ ᱠᱚᱲᱟ᱾ ᱥᱚᱲᱮ ᱵᱟᱠᱷᱨᱟ ᱫᱟᱜ ᱤᱧ ᱟᱹᱜᱩᱭᱮᱜᱼᱟ᱾ ᱱᱚᱰᱮ ᱫᱟᱜ ᱮ ᱧᱩᱨᱮᱫ ᱛᱮ ᱛᱟᱹᱢᱵᱩ ᱟᱠᱟᱫᱼᱟ ᱞᱮ᱾ ᱟᱨ ᱱᱚᱰᱮ ᱫᱚ ᱦᱟᱸᱜ ᱛᱚ ᱥᱚᱲᱮ ᱱᱟᱦᱟᱜ ᱪᱚᱸᱫᱟ ᱟᱠᱟᱱᱟ᱾ ᱨᱩᱯᱟᱹᱭ ᱛᱮᱧᱟᱝ ᱛᱟᱞᱮ ᱥᱚᱲᱮ ᱪᱚᱸᱫᱟ ᱟᱠᱟᱫᱼᱟᱭ᱾ ᱧᱮᱞ ᱢᱮ᱾ ᱦᱟᱺᱰᱤ ᱧᱩ ᱠᱚᱲᱟ ᱠᱚ ᱦᱟᱱᱛᱮ ᱛᱟᱵᱚ ᱪᱟᱞᱟᱜ ᱯᱮ᱾ ᱫᱟᱜ ᱱᱟᱦᱟᱜ ᱟᱹᱣᱨᱤ ᱫᱩᱞᱟᱭ᱾ ᱥᱟᱥᱟᱝ ᱠᱚᱫᱚᱢ ᱞᱟᱜᱟᱣ ᱠᱟᱜ ᱪᱮ ᱟᱹᱣᱨᱤᱭᱟ? ᱪᱮ ᱟᱨ ᱫᱩᱥᱨᱟᱹ ᱱᱟᱦᱟᱜ ᱮᱢ ᱞᱟᱜᱟᱣᱟ? ᱦᱮᱸ? ᱩᱯᱟᱹᱭ ᱢᱟᱹᱡᱷᱤ᱾ ᱦᱚᱸ᱾ ᱛᱮᱦᱮᱧ ᱢᱟ ᱱᱚᱜᱼᱚᱭ ᱟᱹᱥᱟᱹᱲᱤᱭᱟᱹ ᱵᱚᱱ ᱵᱚᱸᱜᱟ ᱠᱮᱫᱟ᱾ ᱴᱷᱤᱠ᱾ ᱟᱪᱪᱷᱟ, ᱜᱟᱯᱟ ᱠᱷᱚᱱᱟᱜ ᱫᱚ ᱪᱮᱫ ᱠᱚ ᱛᱟᱵᱚᱱ ᱜᱟᱱᱚᱜᱼᱟ ᱪᱮ ᱵᱟᱝ? ᱛᱮᱦᱮᱧ ᱫᱚ ᱟᱵᱚ ᱵᱚᱸᱜᱟ ᱠᱮᱫ ᱠᱷᱟᱱ ᱛᱟᱵᱚᱱ ᱱᱟᱭᱠᱮ ᱫᱚ ᱯᱮᱭᱟ ᱥᱤᱢᱮ ᱵᱚᱸᱜᱟ ᱛᱚᱯᱟᱭᱮᱫ ᱠᱚᱣᱟ, ᱡᱚᱜᱚ ᱵᱷᱮᱡᱟ ᱠᱮᱫᱮᱭᱟ, ᱢᱤᱫᱴᱟᱝ ᱴᱩᱝᱠᱤ ᱥᱟᱵ ᱠᱟᱛᱮ, ᱴᱚᱨᱚᱰᱟᱝ ᱜᱚᱜ ᱠᱟᱛᱮ, ᱡᱚᱛᱚ ᱛᱟᱵᱚ ᱥᱤᱢ ᱯᱤᱨ ᱮ ᱟᱹᱫᱟᱹᱭᱟᱫ ᱵᱚᱱᱟ᱾ ᱦᱮᱸ᱾ ᱱᱚᱣᱟ ᱵᱚᱸᱜᱟ ᱠᱚᱢᱟ ᱪᱷᱤᱰᱟᱹᱣ ᱠᱮᱜᱼᱟ ᱵᱚᱱ᱾ ᱜᱟᱯᱟ ᱠᱷᱚᱱ ᱫᱚ ᱟᱵᱚ ᱵᱟᱹᱫᱽ ᱠᱟᱹᱢᱤ ᱠᱚᱵᱚᱱ ᱧᱮᱞᱟ᱾ ᱚᱠᱚᱭᱟᱜ ᱠᱚ ᱠᱟᱹᱢᱤ ᱠᱚ ᱛᱟᱵᱚ ᱜᱟᱱ ᱟᱠᱟᱱᱟ᱾ ᱦᱮᱸ᱾ ᱱᱚᱜᱼᱚᱭ ᱠᱚ ᱛᱩᱛᱩᱨ ᱠᱚ, ᱠᱟᱲᱦᱟᱱ ᱠᱚ, ᱡᱟᱦᱟᱸ ᱛᱟᱵᱚ ᱠᱟᱹᱢᱤ ᱠᱚ ᱛᱟᱵᱚᱱ᱾ ᱦᱮᱸ᱾ ᱱᱩᱭ ᱜᱮ ᱛᱚ ᱜᱟᱱᱟᱰᱮ ᱠᱟ ᱛᱟᱦᱮᱸ ᱠᱟᱱᱟ ᱪᱮ ᱵᱟᱝ? ᱮᱥᱮᱫ ᱧᱚᱜ ᱞᱮᱫ ᱠᱚ ᱛᱟᱦᱮᱸᱫ ᱮ᱾ ᱱᱚᱣᱟ ᱟᱵᱚ ᱥᱮᱫᱟᱭ ᱟᱹᱜᱤᱞ ᱵᱟᱵᱟ ᱠᱚ ᱢᱮᱱ ᱞᱮᱫᱼᱟ ᱡᱮ ᱱᱚᱣᱟ ᱵᱚᱸᱜᱟ ᱠᱟᱛᱮ ᱵᱟᱠᱷᱟᱱ ᱵᱟᱵᱚ ᱠᱟᱹᱢᱤ᱾ ᱦᱳᱭ᱾ ᱟᱨ ᱱᱤᱛᱚᱜ ᱫᱚ ᱚᱱᱟ ᱵᱚ ᱠᱷᱩᱞᱟᱹ ᱠᱮᱜᱼᱟ, ᱜᱟᱱᱟᱰᱮ ᱵᱚ ᱡᱷᱤᱡ ᱠᱮᱜᱼᱟ, ᱫᱟᱜ ᱦᱚᱸᱵᱚ ᱮᱥᱮᱫ ᱠᱮᱜᱼᱟ᱾ ᱱᱤᱛᱚᱜ ᱠᱟᱹᱢᱤ ᱜᱟᱯᱟ ᱠᱷᱚᱱ ᱫᱚᱵᱚ ᱪᱩᱯᱪᱟᱯ ᱵᱚ ᱫᱷᱩᱢᱫᱷᱟᱢ ᱵᱚ ᱪᱷᱩᱴᱟᱹᱜᱼᱟ᱾ ᱟᱵᱚᱣᱟᱜ ᱜᱮ᱾ ᱟᱵᱚᱣᱟᱜ ᱵᱟᱝᱠᱷᱟᱱ ᱟᱵᱚᱣᱟᱜ ᱜᱮ᱾ ᱟᱨ ᱡᱟᱦᱟᱸᱭ ᱠᱚᱫᱚ ᱵᱟᱝ ᱟᱵᱚᱣᱟᱜ ᱠᱟᱹᱢᱤᱭᱟ, ᱱᱟᱞᱦᱟ ᱛᱩᱢᱟᱹᱞ ᱦᱚᱸᱠᱚ ᱟᱹᱪᱩ ᱵᱚᱱ ᱠᱷᱟᱱ ᱠᱟᱹᱢᱤᱭᱟᱵᱚ, ᱟᱵᱚᱣᱟᱜ ᱡᱩᱜᱽ ᱟᱵᱚ ᱵᱚ ᱠᱟᱹᱢᱤᱭᱟ᱾ ᱟᱨ ᱤᱱᱟᱹ ᱠᱷᱟᱱ ᱦᱟᱸᱜ ᱠᱟᱹᱢᱤ ᱫᱚ ᱛᱮᱦᱮᱧ ᱠᱷᱚᱱ ᱫᱚ ᱵᱚ ᱢᱩᱪᱟᱹᱫ ᱟᱠᱟᱫᱟ, ᱜᱟᱯᱟ ᱠᱷᱚᱱ ᱟᱵᱚᱣᱟᱜ ᱵᱟᱹᱫᱽ ᱠᱟᱹᱢᱤ ᱵᱚᱱ ᱮᱦᱚᱵ ᱤᱫᱤᱭᱟ᱾ ᱱᱤᱛᱚᱜ ᱫᱚ ᱱᱟᱦᱟᱜ ᱛᱚ ᱠᱟᱛᱷᱟ ᱱᱟᱦᱟᱜ ᱵᱚ ᱵᱚᱸᱜᱟ ᱵᱩᱡᱷᱟᱹᱣ ᱫᱚ ᱱᱟᱭᱠᱮ ᱵᱚ ᱠᱩᱞᱤ ᱧᱚᱜ ᱜᱮᱭᱟ, ᱦᱮᱸ᱾ ᱡᱚᱜᱚ ᱵᱚ ᱠᱩᱞᱤ ᱧᱚᱜ ᱜᱮᱭᱟ, ᱢᱟᱹᱡᱷᱤ ᱵᱚ ᱠᱩᱞᱤ ᱧᱚᱜ ᱜᱮᱭᱟ, ᱪᱮᱫ ᱪᱮᱫ ᱠᱚ ᱵᱚᱸᱜᱟ ᱠᱚ ᱥᱟᱴᱟᱣ ᱟᱠᱟᱱᱟ, ᱵᱟᱠᱚ ᱥᱟᱴᱟᱣ ᱟᱠᱟᱱᱟ, ᱡᱚᱜᱚ ᱚᱠᱟ ᱠᱚ ᱟᱧᱪᱟ ᱯᱟᱸᱪᱟ ᱧᱟᱢ ᱟᱠᱟᱫ, ᱵᱟᱭ ᱧᱟᱢ ᱟᱠᱟᱫ, ᱥᱤᱢ ᱯᱤᱭᱟᱹ ᱪᱩᱯᱩᱫ ᱪᱟᱣᱞᱮ ᱧᱟᱢ ᱟᱠᱟᱫ ᱪᱮ ᱵᱟᱭ ᱧᱟᱢ ᱟᱠᱟᱫ, ᱚᱱᱟ ᱩᱱᱠᱩ ᱵᱚ ᱠᱩᱞᱤ ᱧᱚᱜ ᱠᱚᱣᱟ᱾ ᱱᱟᱭᱠᱮ ᱦᱚᱸ ᱵᱚᱸᱜᱟ ᱠᱚ ᱵᱩᱨᱩ ᱠᱚᱭ ᱟᱬᱜᱚ ᱟᱠᱟᱫ ᱠᱚᱣᱟ ᱪᱮ ᱵᱟᱝᱜᱮ, ᱩᱱᱠᱩ ᱠᱩᱞᱤ ᱧᱚᱜ ᱠᱚᱣᱟ ᱟᱨ ᱡᱚᱛᱚ ᱵᱮᱥ ᱵᱚ ᱟᱸᱡᱚᱢ ᱧᱚᱜᱟ᱾ ᱠᱟᱛᱷᱟ ᱢᱩᱪᱟᱹᱫ ᱟᱠᱟᱱᱟ, ᱫᱩᱥᱨᱟ ᱵᱚ ᱮᱦᱚᱵᱟ᱾ ᱱᱩᱭ ᱱᱤᱛᱚᱜ ᱦᱤᱡᱩᱜ ᱠᱟᱱᱟ ᱟᱨ ᱱᱚᱣᱟ ᱜᱚᱢᱦᱟ ᱵᱟᱥᱠᱮ ᱠᱚ ᱢᱟᱲᱟᱝ ᱠᱚ ᱵᱚᱸᱜᱟ ᱫᱚ ᱪᱮᱫ ᱦᱚᱸ ᱵᱟᱹᱪᱩᱜᱼᱟ᱾ ᱢᱮᱱᱟᱜ ᱜᱮᱭᱟ, ᱚᱱᱟ ᱢᱟ ᱵᱚᱱᱫ ᱤᱫᱤ ᱟᱠᱟᱫ ᱵᱚ ᱢᱟ᱾ ᱟᱹᱰᱤ ᱪᱮᱫ ᱵᱚᱸᱜᱟ ᱠᱚ ᱛᱟᱦᱮᱸ ᱠᱟᱱ ᱛᱟᱦᱮᱸᱫ᱾ ᱵᱟᱠᱷᱟᱡ ᱵᱟᱝ ᱛᱟᱦᱮᱸ ᱠᱟᱱᱟ, ᱱᱤᱛᱚᱜ ᱢᱟ ᱪᱮᱫ ᱞᱮᱠᱟᱛᱮ ᱢᱤᱫᱴᱟᱝ ᱫᱚ ᱢᱟ ᱪᱟᱝᱞᱟᱭᱮᱱᱟ, ᱚᱠᱟ ᱪᱟᱝᱞᱟ ᱦᱚᱸ ᱵᱟᱹᱱᱩᱜᱼᱟ, ᱱᱟᱣᱟ ᱪᱟᱝᱞᱟ ᱦᱚᱸ ᱵᱟᱹᱱᱩᱜᱼᱟ, ᱪᱟᱝᱞᱟ ᱦᱚᱸ ᱵᱟᱹᱱᱩᱜᱼᱟ᱾ ᱮᱱᱠᱷᱟᱱ ᱫᱚ ᱚᱱᱟ ᱛᱮ ᱵᱚᱸᱜᱟ ᱛᱮ ᱵᱟᱹᱪᱩᱜᱼᱟ᱾ ᱱᱤᱛᱚᱜ ᱵᱟᱹᱪᱩᱜ ᱟᱱᱟ᱾ ᱥᱮᱫᱟᱭ ᱛᱟᱦᱮᱸ ᱠᱟᱱᱟ, ᱟᱵᱚ ᱵᱟᱵᱟ ᱛᱟᱦᱮᱸ ᱠᱟᱱ ᱜᱮᱭᱟ᱾ ᱩᱱ ᱫᱚ ᱪᱮᱫ ᱛᱟᱦᱮᱸ ᱠᱟᱱ ᱛᱟᱦᱮᱸᱫ? ᱡᱟᱱᱛᱷᱟᱲ ᱵᱚᱸᱜᱟ ᱛᱟᱦᱮᱸ᱾ ᱚᱠᱟ ᱞᱮᱠᱟ ᱠᱚ ᱵᱚᱸᱜᱟᱭᱟ? ᱚᱱᱟ ᱫᱚ ᱦᱟᱱᱟᱝ ᱤᱸᱫᱤ ᱵᱚᱸᱜᱟ ᱵᱚᱸᱜᱟ ᱠᱟᱛᱷᱟ, ᱤᱸᱫᱤ ᱢᱟᱥᱚ᱾ ᱤᱸᱫᱤ ᱢᱟᱥᱚ ᱠᱚ ᱵᱚᱸᱜᱟᱭᱟ᱾ ᱵᱚᱸᱜᱟᱭ ᱛᱟᱦᱮᱸᱫ᱾ ᱟᱨ ᱚᱱᱟ ᱩᱢᱤᱥᱟ ᱫᱚ ᱚᱱᱟ ᱢᱩᱪᱠᱩ ᱵᱚᱸᱜᱟ ᱠᱟᱛᱷᱟ ᱨᱮ ᱦᱤᱡᱩᱜ ᱩᱢᱤᱥᱟ᱾ ᱦᱮᱸ, ᱵᱚᱸᱜᱟ ᱥᱤᱛᱩᱝ ᱡᱚᱦᱚᱜ᱾ ᱟᱫᱚ ᱵᱚᱸᱜᱟ ᱫᱚ ᱢᱮᱱᱟᱜ ᱜᱮᱭᱟ᱾ ᱚᱱᱟ ᱢᱮᱱᱟᱜ ᱫᱚ ᱢᱮᱱᱟᱜ ᱫᱚ ᱵᱟᱹᱜᱤ ᱠᱮᱜᱼᱟ ᱵᱚᱱ᱾ ᱪᱮᱫ ᱪᱤᱠᱟ? ᱢᱤᱫᱴᱟᱝ ᱟᱹᱛᱩ ᱛᱟᱦᱮᱸ ᱫᱚ ᱯᱟᱹᱦᱤᱞ ᱫᱚ ᱥᱮᱫᱟᱭ ᱛᱟᱦᱮᱸ, ᱢᱤᱫᱴᱟᱝ ᱫᱚ ᱛᱟᱦᱮᱸ ᱠᱟᱱᱟ ᱯᱤᱞᱪᱩ ᱵᱟᱵᱟ ᱦᱚᱯᱚᱱ ᱫᱚ ᱢᱤᱫᱴᱟᱝ ᱢᱟᱹᱡᱷᱤ ᱠᱟᱱᱟ, ᱠᱷᱩᱱᱴᱟᱹ ᱠᱟᱴᱟ ᱢᱟᱹᱡᱷᱤ᱾ ᱱᱚᱜᱼᱚᱭ ᱛᱟᱵᱚ 1983 ᱢᱟᱹᱥᱤ ᱠᱷᱚᱱ ᱫᱚ ᱢᱟᱹᱡᱷᱤ ᱠᱤᱱ ᱵᱚᱫᱚᱞ ᱮᱱᱟ᱾ ᱟᱫᱚ ᱚᱱᱟ ᱟᱵᱚ ᱴᱚᱞᱟ ᱨᱮᱜᱮ ᱢᱩᱪᱟᱹᱫ ᱟᱠᱟᱱᱟ ᱪᱮ ᱮᱴᱟᱜ ᱴᱚᱞᱟ ᱨᱮᱠᱚ ᱵᱚᱸᱜᱟᱭᱟ? ᱮᱴᱟᱜ ᱴᱚᱞᱟ ᱠᱟᱛᱷᱟ ᱵᱟᱵᱚ ᱵᱟᱲᱟᱭᱟ, ᱵᱟᱵᱚ ᱪᱟᱞᱟᱜ ᱠᱟᱱᱟ ᱟᱵᱚ ᱢᱟ ᱱᱟᱦᱟᱜ᱾ ᱟᱵᱚ ᱴᱚᱞᱟ ᱠᱟᱛᱷᱟ ᱵᱚ ᱵᱩᱡᱷᱟᱹᱣᱮᱜᱼᱟ, ᱮᱴᱟᱜ ᱴᱚᱞᱟ ᱵᱟᱵᱚ ᱵᱩᱡᱷᱟᱹᱣ ᱠᱟᱜ ᱟᱵᱚ ᱢᱟ᱾ ᱟᱫᱚ ᱮᱱᱠᱷᱟᱱ ᱚᱱᱟ ᱵᱚᱸᱜᱟ ᱫᱚ ᱢᱩᱪᱟᱹᱫ᱾ ᱢᱩᱪᱟᱹᱫ ᱟᱠᱟᱜᱼᱟ ᱵᱚᱱ᱾ ᱮᱴᱟᱜ ᱴᱚᱞᱟ ᱫᱚᱠᱚ ᱵᱚᱸᱜᱟᱭᱮᱫᱟ, ᱵᱟᱵᱚ ᱪᱟᱞᱟᱜᱼᱟ, ᱵᱟᱠᱚ ᱱᱮᱣᱛᱟ ᱟᱠᱟᱫ ᱵᱚᱱᱟ᱾ ᱟᱵᱚ ᱫᱚ ᱱᱟᱦᱟᱜ ᱱᱤᱛᱚᱜ ᱛᱤᱱᱟᱹᱜ ᱥᱮᱨᱢᱟ ᱦᱩᱭᱱᱟ? ᱵᱚᱱᱫ ᱮᱱᱟ, ᱚᱱᱠᱟ ᱟᱹᱰᱤ ᱜᱟᱱ ᱥᱟᱞ ᱠᱚ ᱦᱩᱭᱱᱟ, ᱯᱟᱞᱮ 10-14 ᱥᱟᱞ ᱜᱟᱱ ᱦᱩᱭᱮᱱ ᱜᱮᱭᱟ᱾ ᱵᱟᱝᱟ, ᱵᱤᱥᱛᱤ ᱠᱟᱱᱟ᱾ ᱵᱤᱥᱛᱤ ᱠᱟᱱ ᱜᱮᱭᱟ, ᱯᱟᱞᱮ 20-25 ᱜᱟᱱ ᱦᱩᱭᱩᱜ ᱠᱟᱱ ᱜᱮᱭᱟ ᱪᱮ᱾ ᱦᱮᱸ, 83 ᱢᱟᱹᱥᱤ ᱠᱷᱚᱱᱟᱜ ᱫᱚ, 83 ᱢᱟᱹᱥᱤ ᱠᱷᱚᱱ ᱵᱚ ᱵᱚᱸᱜᱟ ᱞᱮᱫᱼᱟ ᱛᱤᱱᱟᱹᱜ ᱢᱟᱥᱮ, 88 ᱫᱷᱟᱹᱵᱤᱡ᱾ 88 ᱠᱷᱚᱱ ᱫᱚ ᱱᱮᱥ, ᱩᱱ ᱫᱚ 32 ᱥᱟᱞ ᱦᱩᱭᱮᱱ ᱜᱮᱭᱟ᱾ ᱵᱩᱡᱷᱟᱹᱜ ᱠᱟᱱᱟ᱾ ᱪᱮᱫ ᱮ ᱪᱮᱠᱟᱭᱟ, ᱚᱠᱚᱭ ᱢᱮᱛᱟᱭᱟ? ᱟᱵᱚ ᱢᱟ ᱢᱤᱫᱴᱟᱝ ᱢᱟᱹᱡᱷᱤ ᱦᱚᱯᱚᱱ ᱯᱮᱭᱟ, ᱢᱤᱫᱴᱟᱝ ᱢᱟᱹᱡᱷᱤ ᱦᱚᱯᱚᱱ ᱯᱩᱱᱭᱟ᱾ ᱚᱠᱚᱭ ᱦᱚᱸ ᱪᱟᱸᱫᱟ ᱵᱟᱵᱚ ᱮᱢᱚᱜ ᱠᱟᱱᱟ᱾ ᱯᱟᱹᱦᱤᱞ ᱟᱹᱰᱤ ᱜᱟᱱ ᱴᱚᱞᱟ ᱵᱚ ᱢᱤᱫᱴᱟᱝ ᱞᱮᱜᱼᱟ, ᱟᱹᱰᱤ ᱜᱟᱱ ᱴᱚᱞᱟ ᱫᱚᱵᱚ ᱵᱚᱸᱜᱟ ᱞᱮᱜᱼᱟ᱾ ᱚᱱᱟ ᱫᱚᱠᱚ ᱢᱮᱛᱟᱜᱼᱟ ᱫᱤᱥᱚᱢ ᱵᱚᱸᱜᱟ᱾ ᱱᱤᱛᱚᱝ ᱫᱚ ᱦᱩᱱᱟᱹᱝ ᱡᱟᱱᱛᱷᱟᱲ ᱟᱨ ᱢᱩᱪᱨᱤ ᱵᱚᱸᱜᱟ ᱦᱩᱱᱟᱹᱝ ᱛᱟᱦᱮᱸ ᱠᱟᱱᱟ᱾ ᱦᱳᱭ᱾ ᱚᱱᱟ ᱢᱟ ᱵᱚᱱᱫ ᱠᱟᱜᱼᱟ ᱵᱚᱱ᱾ ᱩᱢᱮᱥᱟ ᱠᱟᱱᱟ ᱚᱱᱟ ᱵᱚᱸᱜᱟ ᱫᱚ, ᱦᱟᱹᱱᱤ ᱪᱤᱛᱟᱹᱝ ᱩᱢᱮᱥᱟ ᱠᱟᱱᱟ ᱵᱚᱸᱜᱟ ᱛᱟᱵᱚ ᱮᱦᱚᱵ ᱠᱚᱜᱼᱟ ᱦᱩᱱᱟᱹᱝ᱾ ᱦᱳᱭ, ᱩᱱ ᱡᱚᱦᱚᱜ ᱠᱷᱚᱱᱟᱜ᱾ ᱵᱚ ᱵᱚᱸᱜᱟ ᱠᱮᱜᱼᱟ᱾ ᱦᱳᱭ᱾ ᱚᱸᱰᱮ ᱠᱷᱚᱱ ᱫᱚ ᱛᱟᱭᱚᱢ ᱦᱟᱱᱟ ᱛᱨᱤᱛᱤᱭᱚ ᱜᱚᱢᱦᱟ ᱵᱟᱥᱠᱮ ᱫᱚ ᱵᱚᱸᱜᱟ ᱡᱟᱱᱛᱷᱟᱲ ᱵᱚᱸᱜᱟ ᱠᱮᱜᱼᱟ᱾ ᱟᱫᱚ ᱧᱮᱞ ᱦᱚᱸᱵᱚᱱ ᱧᱮᱞ ᱛᱤᱭᱳᱜ ᱟᱠᱟᱫ ᱜᱮᱭᱟ, ᱞᱟᱜᱟ ᱛᱤᱭᱳᱜ ᱟᱠᱟᱫ ᱜᱮᱭᱟ, ᱡᱚᱢ ᱦᱚᱸᱵᱚ ᱡᱚᱢ ᱛᱤᱭᱳᱜ ᱟᱠᱟᱫ ᱜᱮᱭᱟ᱾ ᱡᱚᱢ ᱛᱤᱭᱳᱜ ᱟᱠᱟᱫ ᱜᱮᱭᱟ᱾ ᱟᱫᱚ ᱚᱱᱮ ᱢᱤᱫᱴᱟᱝ ᱮᱸᱜᱟᱛ ᱟᱯᱟᱛ ᱜᱮ ᱦᱟᱱᱛᱮ ᱱᱟᱛᱮ ᱜᱮ ᱦᱟᱹᱯᱟᱹᱴᱤᱧ ᱠᱷᱟᱱ ᱚᱠᱚᱭ ᱵᱚᱸᱜᱟᱭᱟ? ᱱᱤᱨᱵᱟᱨ ᱦᱚᱸᱵᱚᱱ ᱪᱮᱫ ᱟᱠᱟᱫ ᱜᱮᱭᱟ᱾ ᱪᱮᱫ ᱟᱠᱟᱫ᱾ ᱡᱚᱛᱚᱣᱟᱜ ᱜᱮᱵᱚᱱ ᱵᱟᱲᱟᱭ ᱜᱮᱭᱟ, ᱵᱟᱲᱟᱭ ᱫᱚ᱾ ᱛᱮᱦᱮᱧ ᱟᱹᱰᱤ ᱵᱚᱱ ᱢᱩᱪᱟᱹᱫᱟ, ᱦᱤᱡᱩᱜ ᱢᱟᱦᱟ ᱦᱤᱞᱳᱜ ᱦᱚᱸ ᱵᱚᱱ ᱚᱱᱠᱟ ᱵᱚᱸᱜᱟ ᱡᱚᱦᱚᱜ ᱚᱱᱠᱟ ᱠᱟᱛᱷᱟ ᱵᱚᱱ ᱟᱞᱳᱪᱚᱱᱟ ᱠᱟᱱᱟ᱾